ᱜᱮ ᱵᱚᱭᱦᱟ ᱢᱤᱥᱨᱟ ᱠᱚ, ᱛᱮᱦᱮᱧ ᱟᱨᱦᱚᱸ ᱱᱚᱣᱟ ᱥᱮᱛᱟᱜ ᱵᱮᱞᱟ ᱨᱮ ᱤᱧ ᱥᱮᱫ ᱠᱷᱚᱱ ᱡᱚᱦᱟᱨ᱾ ᱟᱨ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚᱵᱮ ᱫᱮᱞᱟ ᱟᱨᱦᱚᱸ ᱛᱮᱦᱮᱧ ᱟᱯᱮ ᱥᱟᱢᱟᱝ ᱨᱮ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱛᱚ ᱫᱮᱞᱟ ᱵᱷᱤᱰᱤᱭᱳ ᱨᱮᱵᱚᱱ ᱧᱮᱞ ᱞᱮᱜᱮ ᱪᱮᱫ ᱱᱟᱣᱟ ᱢᱮᱱᱟᱜᱼᱟ᱾ ᱱᱟᱣᱟ ᱫᱚ ᱱᱚᱣᱟ ᱜᱮ ᱢᱮᱱᱟᱜᱼᱟ, ᱟᱭᱢᱟ ᱦᱚᱲᱟᱜ ᱯᱨᱚᱵᱞᱮᱢ ᱱᱚᱣᱟ ᱠᱟᱱᱟ ᱡᱮ ᱢᱳᱵᱟᱭᱤᱞ ᱵᱚᱱ ᱪᱟᱹᱞᱩᱭᱮᱫᱟ, ᱛᱚ ᱢᱳᱵᱟᱭᱤᱞ ᱨᱮᱫᱚ ᱪᱮᱫ ᱪᱤᱠᱟᱹᱜ ᱠᱟᱱᱟ, ᱢᱳᱵᱟᱭᱤᱞ ᱚᱠᱟ ᱜᱷᱟᱹᱲᱤᱡ ᱦᱮᱝ ᱮᱫᱟ᱾ ᱛᱚ ᱦᱮᱝ ᱨᱮᱭᱟᱜ ᱦᱚᱸ ᱢᱤᱫ ᱵᱟᱨᱭᱟ ᱨᱤᱡᱚᱱ ᱢᱮᱱᱟᱜᱼᱟ, ᱠᱟᱨᱚᱱ ᱠᱚ ᱢᱮᱱᱟᱜᱼᱟ, ᱚᱱᱟ ᱠᱟᱨᱚᱱ ᱛᱮ ᱢᱳᱵᱟᱭᱤᱞ ᱮ ᱦᱮᱝ ᱮᱫᱟ᱾ ᱛᱚ ᱫᱮᱞᱟ ᱛᱮᱦᱮᱧ ᱵᱚᱱ ᱧᱮᱞ ᱞᱮᱜᱮ ᱚᱱᱟ ᱢᱳᱵᱟᱭᱤᱞ ᱦᱮᱝ ᱨᱮᱭᱟᱜ ᱥᱚᱞᱩᱥᱚᱱ ᱪᱮᱫ ᱦᱩᱭᱩᱜᱼᱟ ᱟᱨ ᱟᱵᱚ ᱪᱮᱫ ᱚᱱᱟᱨᱮ ᱩᱯᱟᱹᱭ ᱵᱚᱱ ᱞᱟᱜᱟᱣ ᱫᱟᱲᱮᱭᱟᱜᱼᱟ᱾ ᱛᱚ ᱯᱟᱹᱦᱤᱞᱟᱜ ᱠᱟᱨᱚᱱ ᱫᱚ ᱱᱚᱣᱟ ᱜᱮ ᱦᱩᱭ ᱫᱟᱲᱮᱭᱟᱜᱼᱟ ᱡᱮ ᱢᱳᱵᱟᱭᱤᱞ ᱨᱮ ᱟᱵᱚ ᱫᱚ ᱤᱱᱟᱹᱜ ᱥᱮ ᱤᱱᱟᱹᱜ ᱵᱷᱤᱰᱤᱭᱳ ᱥᱮ ᱡᱟᱦᱟᱱᱟᱜ ᱯᱷᱳᱴᱳ, MP3 ᱠᱚ ᱤᱱᱟᱹᱜ ᱰᱷᱮᱨ ᱵᱚᱱ ᱥᱴᱳᱨᱮᱡᱽ ᱠᱟᱛᱮ ᱵᱚᱱ ᱫᱚᱦᱚᱭᱮᱫᱟ ᱡᱮ ᱢᱳᱵᱟᱭᱤᱞ ᱨᱮᱭᱟᱜ ᱥᱴᱳᱨᱮᱡᱽ ᱜᱮ ᱯᱷᱩᱞ ᱩᱛᱟᱹᱨᱚᱜ ᱠᱟᱱᱟ᱾ ᱛᱚ ᱚᱱᱟ ᱞᱟᱹᱜᱤᱫ ᱫᱚ ᱪᱮᱫ ᱪᱤᱠᱟᱹᱭ ᱦᱩᱭᱩᱜ ᱛᱟᱵᱚᱱᱟ? ᱢᱳᱵᱟᱭᱤᱞ ᱥᱴᱳᱨᱮᱡᱽ ᱠᱷᱟᱹᱞᱤ ᱫᱚᱦᱚᱭ ᱦᱩᱭᱩᱜ ᱛᱟᱵᱚᱱᱟ᱾ ᱛᱚ ᱛᱤᱱᱟᱹᱜ ᱜᱟᱱ ᱠᱷᱟᱹᱞᱤ ᱵᱚᱱ ᱫᱚᱦᱚ ᱞᱮᱠᱷᱟᱡ ᱡᱩᱛᱩᱜᱼᱟ? ᱛᱚ ᱠᱚᱢ ᱥᱮ ᱠᱚᱢ ᱢᱳᱵᱟᱭᱤᱞ ᱨᱮ ᱥᱴᱳᱨᱮᱡᱽ ᱫᱚᱦᱚᱭ ᱡᱟᱹᱨᱩᱲ ᱠᱟᱱᱟ 75%᱾ ᱢᱤᱫᱴᱟᱝ ᱥᱠᱨᱤᱱᱥᱚᱴ ᱤᱧ ᱧᱮᱞ ᱦᱚᱪᱚ ᱯᱮᱭᱟ ᱤᱧᱟᱹᱜ ᱞᱮᱸᱜᱟ ᱱᱟᱠᱷᱟ ᱨᱮ, ᱧᱮᱞ ᱫᱟᱲᱮᱭᱟᱜᱼᱟ ᱯᱮ᱾ ᱛᱚ 75% ᱢᱳᱵᱟᱭᱤᱞ ᱨᱮ ᱥᱴᱳᱨᱮᱡᱽ ᱵᱚᱱ ᱫᱚᱦᱚᱭᱟ, ᱭᱟᱱᱤ 25% ᱢᱮᱢᱳᱨᱤ ᱫᱚ ᱠᱷᱟᱹᱞᱤ ᱜᱮ ᱛᱟᱦᱮᱱᱟ᱾ ᱛᱚᱵᱮ ᱟᱵᱚᱣᱟᱜ ᱢᱳᱵᱟᱭᱤᱞ ᱪᱤᱠᱟᱹᱜᱼᱟ? ᱢᱚᱡᱽ ᱛᱟᱹᱨᱤᱠᱟ ᱛᱮ ᱪᱟᱞᱟᱜᱼᱟ, ᱵᱟᱭ ᱦᱮᱝᱜᱟ᱾ ᱡᱟᱦᱟᱱᱟᱜ ᱜᱮ ᱢᱟᱱ ᱞᱤᱭᱟ ᱢᱤᱫᱴᱟᱝ ᱢᱟᱱᱣᱟ ᱜᱮ ᱛᱤᱱᱟᱹᱜ ᱮ ᱫᱤᱯᱤᱞ ᱫᱟᱲᱮᱭᱟᱜᱼᱟ, ᱚᱱᱟ ᱠᱷᱚᱱ ᱡᱟᱫᱟ ᱩᱱᱤ ᱠᱮᱯᱟᱥᱤᱴᱤᱢ ᱮᱢᱟᱭ ᱠᱷᱟᱡ ᱫᱤᱯᱤᱞ ᱨᱮᱭᱟᱜ, ᱦᱟᱢᱟᱞ ᱠᱩᱴᱩᱝ ᱨᱮᱭᱟᱜ, ᱛᱚ ᱩᱱᱤ ᱫᱚ ᱚᱴᱳᱢᱮᱴᱤᱠ ᱮ ᱞᱟᱸᱜᱟᱜ ᱜᱮᱭᱟ, ᱞᱟᱸᱜᱟ ᱞᱮᱱᱠᱷᱟᱱ ᱡᱤᱨᱟᱹᱜᱼᱟ᱾ ᱛᱚ ᱢᱳᱵᱟᱭᱤᱞ ᱦᱮᱝ ᱨᱮᱭᱟᱜ ᱢᱚᱛᱞᱚᱵ ᱫᱚ ᱦᱩᱭᱩᱜ ᱠᱟᱱᱟ, ᱤᱝᱨᱮᱡᱤ ᱛᱮ ᱦᱮᱝ ᱵᱚᱱ ᱨᱚᱲ ᱮᱫᱟ, ᱢᱮᱱᱠᱷᱟᱱ ᱦᱤᱱᱫᱤ ᱛᱮᱫᱚ ᱞᱟᱴᱠᱱᱟ ᱭᱟ ᱞᱟᱴᱠᱟᱱᱟ᱾ ᱦᱚᱲ ᱛᱮᱵᱚᱱ ᱢᱮᱱ ᱫᱟᱲᱮᱭᱟᱜᱼᱟ ᱚᱱᱟ ᱫᱚ ᱟᱠᱟ᱾ ᱛᱚ ᱟᱠᱟ ᱨᱮᱭᱟᱜ ᱢᱚᱛᱞᱚᱵ ᱜᱮ ᱦᱩᱭᱩᱜ ᱠᱟᱱᱟ ᱪᱮᱛᱟᱱ ᱥᱮᱫ ᱦᱚᱸ ᱵᱟᱝ ᱟᱨ ᱞᱟᱛᱟᱨ ᱥᱮᱫ ᱦᱚᱸ ᱵᱟᱝ, ᱭᱟᱱᱤ ᱛᱟᱞᱟᱨᱮ ᱰᱷᱟᱠᱮᱫᱚᱜᱼᱟ, ᱚᱱᱟ ᱜᱮᱠᱚ ᱢᱮᱛᱟᱜᱼᱟ ᱦᱮᱝ᱾ ᱫᱚᱥᱟᱨᱟᱜ ᱠᱟᱨᱚᱱ ᱫᱚ ᱱᱚᱣᱟ ᱦᱩᱭ ᱫᱟᱲᱮᱭᱟᱜᱼᱟ ᱡᱮ ᱟᱵᱚ ᱟᱭᱢᱟ ᱞᱮᱠᱟᱱᱟᱜ ᱥᱚᱯᱷᱴᱣᱮᱭᱟᱨ ᱤᱱᱥᱴᱚᱞ ᱠᱟᱛᱮ ᱵᱚᱱ ᱫᱚᱦᱚᱭᱮᱫᱟ ᱢᱳᱵᱟᱭᱤᱞ ᱨᱮ᱾ ᱛᱚ ᱪᱮᱫ ᱪᱮᱫ ᱠᱚ ᱥᱚᱯᱷᱴᱣᱮᱭᱟᱨ ᱵᱚᱱ ᱤᱱᱥᱴᱚᱞ ᱮᱫᱟ? ᱚᱠᱟᱴᱟᱜ ᱫᱚ ᱛᱷᱟᱨᱰ ᱯᱟᱨᱴᱤ ᱥᱚᱯᱷᱴᱣᱮᱭᱟᱨ ᱠᱟᱱᱟ, ᱚᱱᱟ ᱠᱚᱜᱮ ᱤᱱᱥᱴᱚᱞ ᱠᱟᱛᱮ ᱵᱚᱱ ᱫᱚᱦᱚᱭᱮᱫᱟ᱾ ᱛᱚ ᱚᱱᱟ ᱫᱚ ᱪᱤᱠᱟᱹᱜ ᱠᱟᱱᱟ, ᱟᱵᱚᱣᱟᱜ ᱢᱳᱵᱟᱭᱤᱞ ᱨᱮ ᱦᱟᱨᱢᱯᱷᱩᱞ ᱦᱩᱭ ᱫᱟᱲᱮᱭᱟᱜᱼᱟ, ᱭᱟᱱᱤ ᱟᱵᱚᱣᱟᱜ ᱢᱳᱵᱟᱭᱤᱞ ᱨᱮ ᱚᱱᱟ ᱫᱚ ᱵᱟᱭ ᱥᱟᱦᱟᱣ ᱫᱟᱲᱮᱭᱟᱜᱼᱟ ᱟᱨ ᱟᱵᱚᱣᱟᱜ ᱢᱳᱵᱟᱭᱤᱞ ᱚᱱᱠᱟ ᱠᱟᱛᱮ ᱦᱚᱸᱭ ᱦᱮᱝ ᱫᱟᱲᱮᱭᱟᱜᱼᱟ᱾ ᱛᱚ ᱚᱱᱟ ᱞᱟᱹᱜᱤᱫ ᱟᱵᱚ ᱴᱷᱮᱱ ᱢᱚᱡᱽ ᱩᱯᱟᱹᱭ ᱢᱮᱱᱟᱜᱼᱟ, ᱡᱟᱦᱟᱸᱴᱟᱜ ᱜᱮ ᱥᱚᱯᱷᱴᱣᱮᱭᱟᱨ ᱟᱵᱚ ᱵᱚᱱ ᱤᱱᱥᱴᱚᱞ ᱮᱫᱟ, ᱚᱱᱟ ᱥᱚᱯᱷᱴᱣᱮᱭᱟᱨ ᱞᱟᱦᱟ ᱧᱮᱞ ᱡᱟᱹᱨᱩᱲᱟ, ᱱᱚᱣᱟ ᱥᱚᱯᱷᱴᱣᱮᱭᱟᱨ ᱡᱮᱱᱩᱭᱤᱱ ᱜᱮᱭᱟ ᱥᱮ ᱵᱟᱝ, ᱱᱚᱣᱟ ᱥᱚᱯᱷᱴᱣᱮᱭᱟᱨ ᱤᱧᱟᱹᱜ ᱢᱳᱵᱟᱭᱤᱞ ᱨᱮ ᱥᱟᱯᱳᱨᱴᱟᱭ ᱥᱮ ᱵᱟᱭ ᱥᱟᱯᱳᱨᱴᱟ᱾ ᱛᱚ ᱚᱱᱟ ᱞᱟᱹᱜᱤᱫ ᱫᱚ ᱯᱞᱮ ᱥᱴᱳᱨ ᱨᱮ ᱥᱚᱯᱷᱴᱣᱮᱭᱟᱨ ᱵᱟᱪᱷᱟᱣ ᱦᱩᱭᱩᱜ ᱠᱟᱱᱟ᱾ ᱵᱟᱪᱷᱟᱣ ᱫᱚ ᱚᱠᱟᱴᱟᱜ ᱢᱚᱡᱽ ᱩᱛᱟᱹᱨ ᱥᱚᱯᱷᱴᱣᱮᱭᱟᱨ ᱠᱟᱱᱟ, ᱚᱱᱟ ᱥᱚᱯᱷᱴᱣᱮᱭᱟᱨ ᱜᱮᱵᱚᱱ ᱤᱱᱥᱴᱚᱞᱟ, ᱭᱟᱱᱤ ᱛᱷᱟᱨᱰ ᱯᱟᱨᱴᱤ ᱥᱚᱯᱷᱴᱣᱮᱭᱟᱨ ᱠᱷᱚᱱ ᱵᱟᱧᱪᱟᱣ ᱠᱟᱛᱮ ᱵᱚᱱ ᱛᱟᱦᱮᱱᱟ᱾ ᱟᱭᱢᱟ ᱥᱚᱯᱷᱴᱣᱮᱭᱟᱨ ᱱᱚᱝᱠᱟ ᱛᱟᱦᱮᱱᱟ, ᱯᱷᱨᱤ ᱚᱞ ᱠᱟᱛᱮ ᱚᱱᱟᱢ ᱤᱱᱥᱴᱚᱞᱟ, ᱢᱮᱱᱠᱷᱟᱱ ᱚᱱᱟ ᱫᱚ ᱯᱷᱨᱤ ᱫᱚ ᱵᱟᱝ ᱠᱟᱱᱟ, ᱭᱟ ᱯᱷᱨᱤ ᱵᱷᱟᱨᱡᱚᱱ ᱨᱮᱢ ᱪᱟᱞᱟᱣ ᱞᱮᱱᱠᱷᱟᱱ ᱚᱱᱟ ᱫᱚ ᱟᱢᱟᱜ ᱢᱳᱵᱟᱭᱤᱞ ᱫᱚ ᱚᱴᱳᱢᱮᱴᱤᱠ ᱮ ᱦᱮᱝ ᱜᱮᱭᱟᱭ᱾ ᱛᱚ ᱚᱱᱠᱟᱱᱟᱜ ᱥᱚᱯᱷᱴᱣᱮᱭᱟᱨ ᱠᱷᱚᱱ ᱦᱚᱸ ᱟᱵᱚ ᱵᱟᱧᱪᱟᱣ ᱠᱟᱛᱮ ᱵᱚᱱ ᱛᱟᱦᱮᱱᱟ᱾ ᱛᱚ ᱥᱚᱯᱷᱴᱣᱮᱭᱟᱨ ᱪᱮᱫ ᱞᱮᱠᱟᱢ ᱵᱟᱪᱷᱱᱟᱣᱟ ᱯᱞᱮ ᱥᱴᱳᱨ ᱨᱮ, ᱚᱱᱟ ᱨᱮᱭᱟᱜ ᱵᱷᱤᱰᱤᱭᱳ ᱞᱟᱦᱟᱨᱮ ᱤᱧ ᱟᱯᱞᱳᱰ ᱪᱩᱠᱟᱹᱣ ᱠᱟᱫᱟ, ᱛᱚ ᱪᱟᱞᱟᱣ ᱠᱟᱛᱮ ᱪᱮᱱᱮᱞ ᱨᱮ ᱚᱱᱟ ᱵᱷᱤᱰᱤᱭᱳ ᱯᱮ ᱧᱮᱞ ᱫᱟᱲᱮᱭᱟᱛᱟᱵᱚᱱᱟ ᱟᱨ ᱥᱚᱯᱷᱴᱣᱮᱭᱟᱨ ᱯᱮ ᱵᱟᱪᱷᱟᱣ ᱫᱟᱲᱮᱭᱟᱜᱼᱟ᱾ ᱛᱮᱥᱟᱨᱟᱜ ᱠᱟᱛᱷᱟ ᱱᱚᱣᱟ ᱵᱮᱱᱟᱜ ᱠᱟᱱᱟ, ᱟᱵᱚᱣᱟᱜ ᱢᱳᱵᱟᱭᱤᱞ ᱨᱮ ᱤᱱᱴᱟᱨᱱᱮᱴ ᱵᱚᱱ ᱪᱟᱹᱞᱩᱭᱮᱫᱟ ᱥᱮ ᱡᱟᱦᱟᱱᱟᱜ ᱮᱴᱟᱜᱟᱜ ᱵᱷᱤᱰᱤᱭᱳ ᱚᱰᱤᱭᱳ ᱡᱟᱦᱟᱱᱟᱜ ᱜᱮᱵᱚᱱ ᱪᱟᱹᱞᱩᱭᱮᱫᱟ, ᱢᱳᱵᱟᱭᱤᱞ ᱪᱟᱹᱞᱩ ᱛᱟᱭᱱᱚᱢ ᱪᱤᱠᱟᱹᱜ ᱠᱟᱱᱟ, ᱟᱵᱚᱣᱟᱜ ᱢᱳᱵᱟᱭᱤᱞ ᱨᱮᱫᱚ ᱠᱟᱪᱲᱟ ᱯᱮᱨᱮᱡᱚᱜ ᱠᱟᱱᱟ, ᱭᱟᱱᱤ ᱡᱟᱝᱠ ᱯᱮᱨᱮᱡᱚᱜ ᱠᱟᱱᱟ᱾ ᱭᱟ ᱚᱱᱟ ᱛᱮᱦᱚᱸ ᱢᱳᱵᱟᱭᱤᱞ ᱟᱵᱚᱣᱟᱜ ᱢᱮᱢᱳᱨᱤ ᱦᱟᱛᱟᱣ ᱮᱫᱟ ᱡᱟᱭᱜᱟ᱾ ᱛᱚ ᱚᱱᱟ ᱞᱟᱹᱜᱤᱫ ᱛᱮ ᱪᱮᱫ ᱪᱤᱠᱟᱹᱭ ᱦᱩᱭᱩᱜ ᱛᱟᱵᱚᱱᱟ, ᱟᱵᱚ ᱫᱚ ᱢᱮᱢᱳᱨᱤ ᱚᱱᱟ ᱦᱚᱸ ᱥᱟᱯᱷᱟᱭ ᱦᱩᱭᱩᱜᱼᱟ, ᱭᱟᱱᱤ ᱡᱟᱝᱠ ᱥᱟᱭᱤᱰ ᱦᱩᱭᱩᱜᱼᱟ᱾ ᱛᱚ ᱡᱟᱝᱠ ᱚᱪᱚᱜ ᱞᱟᱹᱜᱤᱫ ᱫᱚ ᱪᱮᱫ ᱞᱮᱠᱟᱭ ᱦᱩᱭᱩᱜᱼᱟ, ᱟᱵᱚ ᱫᱚ ᱡᱟᱝᱠ ᱠᱞᱤᱱᱟᱨ ᱢᱟ ᱯᱞᱮ ᱥᱴᱳᱨ ᱠᱷᱚᱱ ᱵᱚᱱ ᱰᱟᱣᱩᱱᱞᱳᱰ ᱮᱫ ᱜᱮᱭᱟ, ᱢᱮᱱᱠᱷᱟᱱ ᱚᱱᱟ ᱫᱚ ᱟᱵᱚᱣᱟᱜ ᱢᱳᱵᱟᱭᱤᱞ ᱞᱟᱹᱜᱤᱫ ᱢᱟ ᱞᱟᱦᱟᱨᱤᱧ ᱢᱮᱱ ᱠᱮᱫ ᱞᱮᱠᱟ, ᱚᱱᱟ ᱫᱚ ᱟᱫᱚᱢ ᱫᱚ ᱴᱷᱤᱠ ᱦᱩᱭ ᱫᱟᱲᱮᱭᱟᱜᱼᱟ, ᱟᱫᱚᱢᱟᱜ ᱫᱚ ᱴᱷᱤᱠ ᱵᱟᱹᱱᱩᱜᱼᱟ᱾ ᱛᱚ ᱚᱱᱟ ᱞᱟᱹᱜᱤᱫ ᱫᱚ ᱟᱵᱚ ᱪᱮᱫ ᱪᱤᱠᱟᱹᱭ ᱦᱩᱭᱩᱜ ᱛᱟᱵᱚᱱᱟ, ᱢᱳᱵᱟᱭᱤᱞ ᱨᱮ ᱟᱢ ᱮᱱᱴᱤ ᱵᱷᱟᱭᱨᱟᱥ ᱵᱟᱢ ᱰᱟᱣᱩᱱᱞᱳᱰ ᱨᱮᱦᱚᱸ, ᱵᱟᱢ ᱤᱱᱥᱴᱚᱞ ᱨᱮᱦᱚᱸ, ᱚᱴᱳᱢᱮᱴᱤᱠ ᱮᱱᱰᱨᱚᱭᱮᱰ ᱢᱳᱵᱟᱭᱤᱞ ᱨᱮᱫᱚ ᱞᱟᱦᱟ ᱠᱷᱚᱱ ᱮᱱᱴᱤ ᱵᱷᱟᱭᱨᱟᱥ ᱫᱚ ᱤᱱᱵᱤᱞᱴ ᱛᱟᱦᱮᱱ ᱠᱟᱱᱟ, ᱚᱱᱟ ᱫᱚ ᱢᱳᱵᱟᱭᱤᱞ ᱠᱳᱢᱯᱟᱱᱤ ᱯᱨᱳᱵᱷᱟᱭᱤᱰ ᱟᱵᱚᱱ ᱠᱟᱱᱟ᱾ ᱛᱚ ᱚᱱᱟ ᱫᱚ ᱪᱮᱫ ᱪᱤᱠᱟᱹᱭ ᱦᱩᱭᱩᱜ ᱠᱟᱱᱟ, ᱢᱳᱵᱟᱭᱤᱞ ᱠᱳᱢᱯᱟᱱᱤ ᱟᱵᱚ ᱡᱟᱦᱟᱸᱴᱟᱜ ᱜᱮ ᱥᱚᱯᱷᱴᱣᱮᱭᱟᱨ ᱮ ᱯᱨᱳᱵᱷᱟᱭᱤᱰ ᱟᱵᱚᱱ ᱠᱟᱱᱟ, ᱚᱱᱟ ᱫᱚ ᱧᱟᱢᱚᱜᱼᱟ ᱥᱮᱴᱤᱝ ᱨᱮ ᱪᱟᱞᱟᱜ ᱛᱟᱵᱚᱱ ᱯᱮ, ᱟᱨ ᱥᱮᱴᱤᱝ ᱨᱮ ᱥᱮᱱ ᱠᱟᱛᱮ ᱥᱴᱳᱨᱮᱡᱽ ᱨᱮ ᱳᱠᱮ ᱯᱮ, ᱟᱨ ᱥᱴᱳᱨᱮᱡᱽ ᱨᱮ ᱳᱠᱮ ᱠᱟᱛᱮ ᱚᱱᱟ ᱨᱮᱯᱮ ᱧᱮᱞᱟ, ᱥᱴᱳᱨᱮᱡᱽ ᱨᱮ ᱡᱮᱭᱥᱮ ᱜᱮᱢ ᱳᱠᱮᱭᱟ, ᱢᱤᱫ ᱜᱷᱟᱹᱲᱤ ᱵᱟᱫ ᱪᱮᱫ ᱞᱮᱠᱟ ᱦᱤᱡᱩᱜᱼᱟ, ᱚᱱᱟ ᱫᱚ ᱯᱷᱨᱤ ᱚᱯᱷ ᱥᱯᱮᱥ ᱦᱤᱡᱩᱜᱼᱟ᱾ ᱛᱚ ᱯᱷᱨᱤ ᱚᱯᱷ ᱥᱯᱮᱥ ᱨᱮ ᱳᱠᱮ ᱠᱟᱛᱮ ᱢᱤᱫ ᱜᱷᱟᱹᱲᱤ ᱵᱟᱫ ᱡᱮᱭᱥᱮ ᱢᱤᱫᱴᱟᱝ ᱥᱟᱭᱤᱰ ᱨᱮ ᱥᱠᱨᱤᱱᱥᱚᱴ ᱵᱷᱤᱰᱤᱭᱳ ᱧᱮᱞ ᱦᱚᱪᱚ ᱯᱮᱭᱟ, ᱛᱚ ᱚᱱᱟᱨᱮ ᱯᱮ ᱧᱮᱞ ᱫᱟᱲᱮᱭᱟᱜᱼᱟ᱾ ᱢᱤᱫ ᱜᱷᱟᱹᱲᱤ ᱯᱷᱨᱤ ᱚᱯᱷ ᱛᱟᱭᱱᱚᱢ ᱚᱱᱟ ᱫᱚ ᱪᱤᱠᱟᱹᱜᱼᱟ, ᱚᱱᱟ ᱫᱚ ᱠᱞᱤᱱ, ᱚᱠᱟ ᱚᱠᱟ ᱠᱚ ᱡᱟᱝᱠ ᱯᱷᱟᱭᱤᱞ ᱠᱟᱱᱟ ᱚᱱᱟ ᱠᱚ ᱠᱞᱤᱱ ᱞᱟᱹᱜᱤᱫ ᱥᱮ ᱚᱠᱟ ᱚᱠᱟ ᱠᱚ ᱯᱷᱟᱭᱤᱞ ᱟᱢ ᱚᱪᱚᱜ ᱮᱢ ᱢᱮᱱᱫᱟ ᱚᱱᱟ ᱠᱚ ᱯᱷᱟᱭᱤᱞ ᱚᱪᱚᱜ ᱞᱟᱹᱜᱤᱫ ᱚᱸᱰᱮ ᱢᱤᱫᱴᱟᱝ ᱯᱷᱟᱭᱤᱞ ᱠᱷᱩᱞᱟᱹᱜᱼᱟ᱾ ᱛᱚ ᱚᱱᱟᱨᱮ ᱪᱟᱞᱟᱣ ᱠᱟᱛᱮ ᱚᱱᱟ ᱯᱮ ᱚᱪᱚᱜ ᱫᱟᱲᱮᱭᱟ ᱛᱟᱵᱚᱱᱟ, ᱭᱟᱱᱤ ᱮᱱᱴᱤᱵᱷᱟᱭᱨᱟᱥ ᱥᱮ ᱡᱟᱝᱠ ᱠᱞᱤᱱᱟᱨ ᱤᱱᱥᱴᱚᱞ ᱨᱮᱭᱟᱜ ᱡᱟᱹᱨᱩᱲ ᱦᱚᱸ ᱵᱟᱹᱱᱩᱜᱼᱟ᱾ ᱢᱚᱴᱟᱢᱩᱴᱤ ᱡᱚᱛᱚ ᱥᱚᱯᱷᱴᱣᱮᱭᱟᱨ ᱜᱮ ᱱᱮᱛᱟᱨ ᱢᱳᱵᱟᱭᱤᱞ ᱨᱮ ᱞᱟᱦᱟ ᱠᱷᱚᱡ ᱜᱮ ᱤᱱᱥᱴᱚᱞ ᱛᱟᱦᱮᱱ ᱠᱟᱱᱟ, ᱛᱚ ᱚᱱᱟ ᱛᱮᱦᱚᱸ ᱯᱮ ᱠᱞᱤᱱ ᱫᱟᱲᱮᱭᱟᱜᱼᱟ᱾ ᱛᱚ ᱟᱵᱚ ᱫᱚ ᱪᱮᱫ ᱵᱚᱱ ᱪᱤᱠᱟᱹᱭᱮᱫᱟ, ᱚᱱᱟ ᱠᱚ ᱵᱟᱹᱜᱤ ᱠᱟᱛᱮ ᱟᱵᱚ ᱫᱚ ᱮᱴᱟᱜ ᱜᱟᱱ ᱥᱚᱯᱷᱴᱣᱮᱭᱟᱨ ᱵᱚᱱ ᱤᱱᱥᱴᱚᱞ ᱮᱫᱟ ᱟᱨ ᱚᱱᱟ ᱥᱚᱯᱷᱴᱣᱮᱭᱟᱨ ᱛᱮ ᱟᱵᱚ ᱫᱚ ᱢᱳᱵᱟᱭᱤᱞ ᱨᱮᱭᱟᱜ ᱥᱯᱮᱥ ᱵᱚᱱ ᱯᱷᱨᱤ ᱮᱫᱟ, ᱛᱚ ᱚᱱᱟ ᱛᱮᱦᱚᱸ ᱟᱵᱚᱣᱟᱜ ᱢᱳᱵᱟᱭᱤᱞ ᱮ ᱦᱮᱝ ᱮᱫᱟ᱾ ᱟᱨ ᱢᱳᱵᱟᱭᱤᱞ ᱫᱚ ᱛᱤᱱᱟᱹᱜ ᱢᱚᱡᱽ ᱥᱩᱨᱚᱠᱪᱷᱤᱛ ᱮᱢ ᱫᱚᱦᱚᱭᱟ, ᱠᱞᱤᱱ ᱮᱢ ᱫᱚᱦᱚᱭᱟ, ᱛᱤᱱᱟᱹᱜ ᱢᱳᱵᱟᱭᱤᱞ ᱮᱠᱫᱚᱢ ᱥᱯᱮᱥ ᱠᱚ ᱞᱤᱢᱤᱴ ᱮᱢ ᱫᱚᱦᱚᱭᱟ, ᱟᱨ ᱡᱟᱫᱟ ᱟᱞᱚᱢ ᱯᱮᱨᱮᱡᱟ, ᱛᱚ ᱢᱳᱵᱟᱭᱤᱞ ᱮᱠᱫᱚᱢ ᱯᱷᱨᱤ ᱪᱟᱞᱟᱜᱼᱟ, ᱵᱟᱭ ᱦᱮᱝᱟ᱾ ᱟᱨ ᱢᱳᱵᱟᱭᱤᱞ ᱫᱚ ᱢᱤᱫ ᱵᱟᱨᱭᱟ ᱯᱨᱚᱥᱮᱥᱚᱨ ᱨᱮᱦᱚᱸ ᱰᱤᱯᱮᱱᱰ ᱠᱟᱱᱟ, ᱭᱟᱱᱤ ᱯᱨᱚᱥᱮᱥᱚᱨ ᱡᱟᱫᱟ ᱦᱟᱨᱰ ᱯᱟᱲᱟᱣ ᱞᱮᱱᱠᱷᱟᱱ, ᱯᱨᱚᱥᱮᱥᱚᱨ ᱡᱟᱫᱟ ᱮᱠᱴᱤᱵᱷᱤᱴᱤ ᱛᱟᱦᱮᱱ ᱠᱷᱟᱡ, ᱛᱚ ᱚᱱᱟ ᱛᱮᱦᱚᱸ ᱟᱵᱚᱣᱟᱜ ᱢᱳᱵᱟᱭᱤᱞ ᱮ ᱪᱤᱠᱟᱹᱭᱟ, ᱦᱮᱝ ᱠᱟᱭ᱾ ᱛᱚ ᱢᱳᱵᱟᱭᱤᱞ ᱦᱮᱝ ᱨᱮᱭᱟᱜ ᱯᱨᱚᱵᱞᱮᱢ ᱫᱚ ᱱᱤᱛ ᱫᱚ ᱡᱚᱛᱚ ᱦᱚᱲ ᱴᱷᱮᱡ ᱛᱟᱦᱮᱱ ᱠᱟᱱ ᱜᱮᱭᱟ, ᱢᱮᱱᱠᱷᱟᱱ ᱚᱱᱟ ᱠᱚᱫᱚ ᱦᱩᱭᱩᱜ ᱜᱮᱭᱟ᱾ ᱛᱚ ᱢᱤᱫ ᱵᱟᱨᱭᱟ ᱩᱯᱟᱹᱭ ᱤᱧ ᱚᱠᱟᱧ ᱞᱟᱹᱭ ᱠᱮᱫᱟ, ᱚᱱᱟ ᱠᱚ ᱱᱟᱦᱟᱜ ᱧᱮᱞ ᱛᱟᱵᱚᱱ ᱯᱮ, ᱚᱱᱟ ᱠᱚᱯᱮ ᱠᱚᱨᱟᱣ ᱞᱮᱠᱷᱟᱡ ᱫᱚ ᱛᱟᱭᱱᱚᱢ ᱛᱮ ᱢᱳᱵᱟᱭᱤᱞ ᱫᱚ ᱵᱟᱭ ᱦᱮᱝᱟ᱾ ᱟᱨ ᱦᱮᱝ ᱠᱷᱟᱡ ᱦᱚᱸ ᱟᱹᱰᱤ ᱦᱟᱞᱠᱟᱭ ᱦᱮᱝᱟ᱾ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱨᱮᱫᱚ ᱱᱮᱰᱮ ᱜᱮ, ᱱᱤᱱᱟᱹᱜ ᱜᱮ᱾ ᱟᱨ ᱟᱯᱮ ᱴᱷᱮᱱ ᱱᱮᱦᱚᱨᱚᱜᱼᱟ, ᱢᱤᱫᱴᱟᱝ ᱵᱷᱤᱰᱤᱭᱳ ᱵᱮᱱᱟᱣ ᱨᱮ ᱟᱭᱢᱟ ᱴᱟᱭᱤᱢ ᱞᱟᱜᱟᱜ ᱠᱟᱱᱟ, ᱥᱩᱴᱤᱝ ᱨᱮ, ᱮᱰᱤᱴᱤᱝ ᱨᱮ ᱞᱟᱜᱽᱵᱷᱟᱜᱽ 1 ᱜᱷᱚᱱᱴᱟ, ᱟᱨ ᱟᱯᱞᱳᱰ ᱨᱮ ᱟᱨᱦᱚᱸ ᱟᱫᱷᱟ ᱜᱷᱚᱱᱴᱟ ᱞᱮᱠᱟ ᱴᱟᱭᱤᱢ ᱦᱟᱛᱟᱣ ᱮᱫᱟ᱾ ᱚᱱᱟᱛᱮ ᱟᱯᱮ ᱴᱷᱮᱱ ᱱᱮᱦᱚᱨᱚᱜᱼᱟ, ᱵᱷᱤᱰᱤᱭᱳ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱷᱟᱡ ᱦᱚᱸ ᱴᱷᱤᱠ ᱜᱮᱭᱟ, ᱢᱮᱱᱠᱷᱟᱱ ᱵᱷᱤᱰᱤᱭᱳ ᱞᱟᱭᱤᱠ ᱠᱟᱛᱮ ᱯᱮ ᱪᱟᱞᱟᱣ ᱞᱮᱱ ᱛᱟᱵᱚᱱ ᱠᱷᱟᱡ, ᱥᱮ ᱢᱤᱫ ᱵᱟᱨᱭᱟ ᱠᱟᱛᱷᱟ ᱚᱠᱟ ᱠᱚᱨᱮ ᱵᱷᱤᱰᱤᱭᱳ ᱨᱮ ᱤᱧ ᱵᱟᱹᱧ ᱡᱩᱛ ᱮᱫᱟ, ᱟᱯᱮ ᱡᱟᱫᱟ ᱯᱮ ᱵᱟᱲᱟᱭ ᱛᱟᱵᱚᱱ ᱠᱷᱟᱡ, ᱚᱱᱟ ᱠᱚ ᱠᱚᱢᱮᱱᱴ ᱠᱟᱛᱮ ᱯᱮ ᱞᱟᱹᱭᱟᱹᱧᱟ, ᱥᱮ ᱵᱷᱤᱰᱤᱭᱳ ᱢᱚᱡᱽ ᱯᱮ ᱵᱩᱡᱷᱟᱹᱣ ᱠᱮᱫ ᱠᱷᱟᱡ, ᱚᱱᱟ ᱦᱚᱸ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱪᱮᱫᱟᱜ ᱥᱮ ᱤᱧ ᱦᱚᱸ ᱤᱭᱩᱴᱤᱭᱩᱵ ᱨᱮᱧ ᱱᱟᱣᱟ ᱜᱮᱭᱟ ᱟᱨ ᱤᱧᱤᱧ ᱠᱩᱨᱩᱢᱩᱴᱩᱭᱮᱫᱟ ᱦᱟᱢᱮᱥᱟ ᱡᱮ ᱤᱭᱩᱴᱤᱭᱩᱵ ᱨᱮ ᱟᱵᱚᱣᱟᱜ ᱥᱟᱱᱛᱷᱟᱞᱤ ᱴᱮᱠᱱᱤᱠᱟᱞ ᱪᱮᱱᱮᱞ ᱫᱚ ᱢᱚᱱᱤᱴᱟᱭᱡᱮᱥᱚᱱ ᱦᱟᱹᱵᱤᱡ ᱦᱚᱸ ᱵᱟᱝ ᱥᱮᱴᱮᱨᱚᱜ ᱠᱟᱱᱟ᱾ ᱛᱚ ᱤᱧ ᱠᱩᱨᱩᱢᱩᱴᱩᱭᱟ ᱟᱯᱮ ᱠᱚᱣᱟᱜ ᱫᱟᱭᱟ ᱛᱮ, ᱟᱯᱮ ᱠᱚᱣᱟᱜ ᱫᱩᱞᱟᱹᱲ ᱛᱮ, ᱟᱯᱮ ᱠᱚᱣᱟᱜ ᱜᱚᱲᱚ ᱛᱮ ᱡᱮᱢᱚᱱ ᱤᱧᱟᱹᱜ ᱪᱮᱱᱮᱞ ᱥᱟᱱᱛᱷᱟᱞᱤ ᱴᱮᱠᱱᱤᱠᱟᱞ ᱪᱮᱱᱮᱞ ᱠᱟᱱᱟ, ᱚᱱᱟ ᱤᱭᱟᱹᱛᱮ ᱡᱮᱢᱚᱱ ᱢᱚᱱᱤᱴᱟᱭᱡᱮᱥᱚᱱ ᱦᱟᱹᱵᱤᱡ ᱟᱯᱮ ᱯᱮ ᱥᱮᱴᱮᱨ ᱫᱟᱲᱮᱭᱟᱛᱟᱵᱚᱱ ᱟᱨ ᱡᱟᱫᱟ ᱥᱮ ᱡᱟᱫᱟ ᱥᱟᱵᱥᱠᱨᱟᱭᱤᱵ ᱠᱟᱛᱮ, ᱡᱟᱫᱟ ᱠᱚᱢᱮᱱᱴ ᱠᱟᱛᱮ, ᱞᱟᱭᱤᱠ ᱠᱟᱛᱮ ᱟᱨ ᱵᱷᱤᱰᱤᱭᱳ ᱧᱮᱞ ᱠᱟᱛᱮ᱾ ᱛᱚ ᱛᱮᱦᱮᱧ ᱫᱚ ᱱᱤᱱᱟᱹᱜ ᱜᱮ ᱟᱥ ᱫᱚᱦᱚ ᱠᱟᱛᱮ ᱟᱯᱮ ᱥᱟᱱᱟᱢ ᱠᱚ ᱦᱚᱲ ᱴᱷᱮᱱ ᱵᱤᱫᱟᱹᱭ ᱦᱟᱛᱟᱣ ᱮᱫᱟ᱾ ᱡᱚᱦᱟᱨ᱾